ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱚᱭᱩᱨᱵᱷᱚᱸᱡᱽ ᱦᱚᱱᱚᱛ ᱨᱮ ᱯᱟᱨᱜᱟᱱᱟ ᱢᱚᱦᱚᱞ ᱠᱩᱢᱩᱴ ᱪᱷᱟᱹᱴᱭᱟᱹᱨ ᱦᱩᱭᱮᱱᱟ᱾ ᱟᱡᱚᱫᱤᱭᱟᱹ ᱨᱮ ᱜᱤᱫᱤ ᱠᱚ ᱢᱟᱰᱨᱟᱜ ᱠᱟᱱᱟ᱾ ᱥᱚᱢᱟᱡᱽ ᱵᱟᱧᱪᱟᱣ ᱟᱨ ᱞᱟᱦᱟ ᱤᱫᱤ ᱞᱟᱹᱜᱤᱫ ᱛᱮ ᱞᱮᱛᱟᱲ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱩᱴᱟᱹᱣ ᱟᱠᱟᱱᱟ᱾ ᱥᱚᱢᱟᱡᱽ ᱵᱟᱧᱪᱟᱣ ᱟᱨ ᱦᱚᱠ ᱟᱹᱭᱫᱟᱹᱨ ᱟᱹᱫᱟᱹᱭ ᱡᱚᱝ ᱮᱠᱞᱟ ᱛᱮᱫᱚ ᱵᱟᱝ ᱵᱚᱱ ᱫᱟᱲᱮᱭᱟᱜᱼᱟ᱾ ᱟᱹᱭᱫᱟᱹᱨ ᱟᱨ ᱦᱟᱢᱮᱴ ᱡᱚᱝ ᱞᱟᱹᱜᱤᱫ ᱥᱚᱝᱜᱚᱴᱷᱚᱱ ᱨᱮᱱᱟᱜ ᱞᱟᱹᱠᱛᱤ ᱢᱮᱱᱟᱜᱼᱟ᱾ ᱯᱟᱨᱚᱢᱮᱱ ᱫᱤᱱ ᱠᱚᱨᱮ ᱧᱮᱞ ᱟᱠᱟᱱᱟ, ᱥᱚᱝᱜᱚᱴᱷᱚᱱ ᱨᱮᱱᱟᱜ ᱡᱩᱢᱤᱫ ᱫᱟᱲᱮ ᱛᱮ ᱦᱚᱠ ᱟᱹᱭᱫᱟᱹᱨ ᱟᱹᱫᱟᱹᱭ ᱟᱠᱟᱱᱟ ᱟᱨ ᱨᱚᱰᱚᱡ ᱠᱚᱪᱞᱚᱱ ᱠᱷᱚᱱ ᱵᱟᱧᱪᱟᱣ ᱨᱮᱱᱟᱜ ᱪᱤᱛᱟᱹᱨ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱥᱚᱫᱚᱨ ᱵᱟᱨᱤᱯᱟᱫᱟ ᱵᱚᱱᱚᱛ ᱠᱚᱨᱢᱚᱪᱟᱨᱤ ᱵᱷᱚᱵᱚᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱚᱭᱩᱨᱵᱷᱚᱸᱡᱽ ᱦᱚᱱᱚᱛ ᱠᱩᱢᱩᱴ ᱵᱮᱨᱮᱫ ᱮᱱᱟ᱾ ᱢᱟᱲᱟᱝ ᱛᱮ ᱠᱩᱢᱩᱴ ᱛᱟᱦᱮᱸ ᱠᱟᱱ ᱜᱮᱭᱟ, ᱟᱹᱠᱤᱱᱟᱜ ᱠᱩᱥᱤ ᱛᱮᱜᱮ ᱟᱹᱠᱤᱱᱟᱜ ᱯᱚᱫ ᱠᱤᱱ ᱟᱲᱟᱜ ᱠᱮᱫᱟ᱾ ᱯᱟᱨᱚᱢᱮᱱ 24 ᱢᱮ ᱦᱤᱞᱳᱜ ᱟᱨᱦᱚᱸ ᱱᱟᱣᱟ ᱠᱟᱨᱛᱮ ᱵᱮᱨᱮᱫ ᱮᱱᱟ᱾ ᱚᱱᱟ ᱠᱩᱢᱩᱴ ᱨᱮ ᱦᱚᱱᱚᱛ ᱯᱟᱨᱜᱟᱱᱟ ᱞᱮᱠᱟᱛᱮ ᱥᱩᱱᱫᱚᱨ ᱢᱳᱦᱚᱱ ᱥᱚᱨᱮᱱ, ᱦᱚᱱᱚᱛ ᱡᱚᱜᱽ ᱯᱟᱨᱟᱱᱤᱠ ᱵᱟᱵᱚᱱᱜᱷᱟᱴᱤ ᱥᱮᱢ ᱥᱩᱱᱫᱚᱨ ᱥᱚᱨᱮᱱ, ᱦᱚᱱᱚᱛ ᱡᱚᱜᱽ ᱯᱟᱨᱟᱱᱤᱠ ᱠᱳᱯᱚᱛᱤᱯᱟᱫᱟ ᱥᱩᱱᱤᱞ ᱠᱩᱢᱟᱨ ᱴᱩᱰᱩ, ᱦᱚᱱᱚᱛ ᱜᱚᱰᱮᱛ ᱠᱷᱩᱫᱤᱨᱟᱢ ᱥᱚᱨᱮᱱ ᱟᱨᱦᱚᱸ ᱦᱚᱱᱚᱛ ᱯᱟᱨᱟᱱᱤᱠ ᱵᱤᱨᱟᱢ ᱥᱚᱨᱮᱱ ᱛᱟᱠᱚ᱾ ᱧᱩᱛᱩᱢ ᱪᱷᱟᱹᱴᱭᱟᱹᱨ ᱛᱟᱭᱚᱢ ᱠᱤᱨᱤᱭᱟᱹ ᱠᱚ ᱦᱟᱛᱟᱣ ᱠᱮᱫᱟ ᱦᱚᱱᱚᱛ ᱨᱮᱱᱟᱜ ᱡᱷᱚᱛᱚᱣᱟᱜ ᱧᱮᱞ ᱟᱨ ᱱᱟᱯᱟᱭ ᱛᱮ ᱪᱟᱞᱟᱣ ᱵᱟᱱᱟᱣ ᱞᱟᱹᱜᱤᱫ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱵᱤᱨᱟᱢ ᱥᱚᱨᱮᱱ᱾ ᱵᱤᱨᱟᱢ ᱥᱚᱨᱮᱱ᱾ ᱢᱟᱨᱟᱝ ᱵᱩᱨᱩ, ᱢᱟᱨᱟᱝ ᱵᱩᱨᱩ, ᱡᱟᱦᱮᱨ ᱟᱭᱳ, ᱡᱟᱦᱮᱨ ᱟᱭᱳ, ᱞᱤᱴᱟᱹ ᱢᱚᱬᱮ ᱠᱚ, ᱞᱤᱴᱟᱹ ᱢᱚᱬᱮ ᱠᱚ, ᱛᱩᱨᱩᱭ ᱠᱚ, ᱛᱩᱨᱩᱭ ᱠᱚ, ᱧᱩᱛᱩᱢ ᱧᱩᱢ ᱦᱟᱞᱟᱝ ᱠᱟᱛᱮ, ᱧᱩᱛᱩᱢ ᱧᱩᱢ ᱦᱟᱞᱟᱝ ᱠᱟᱛᱮ, ᱚᱠᱨᱟᱱᱚᱜ ᱠᱟᱱᱟ᱾ ᱚᱠᱨᱟᱱᱚᱜ ᱠᱟᱱᱟ᱾ ᱛᱮᱦᱮᱧ ᱡᱟᱦᱟᱸ, ᱛᱮᱦᱮᱧ ᱡᱟᱦᱟᱸ, ᱵᱷᱟᱨᱚᱛ ᱡᱟᱠᱟᱛ, ᱵᱷᱟᱨᱚᱛ ᱡᱟᱠᱟᱛ, ᱢᱟᱹᱡᱷᱤ ᱯᱟᱨᱜᱟᱱᱟ ᱢᱚᱦᱚᱞᱟᱜ, ᱢᱟᱹᱡᱷᱤ ᱯᱟᱨᱜᱟᱱᱟ ᱢᱚᱦᱚᱞᱟᱜ, ᱡᱤᱞᱟᱹ ᱯᱟᱨᱜᱟᱱᱟ, ᱡᱤᱞᱟᱹ ᱯᱟᱨᱜᱟᱱᱟ, ᱡᱤᱞᱟᱹ ᱡᱚᱜᱽ ᱯᱟᱨᱜᱟᱱᱟ, ᱡᱤᱞᱟᱹ ᱡᱚᱜᱽ ᱯᱟᱨᱜᱟᱱᱟ, ᱡᱤᱞᱟᱹ ᱯᱟᱨᱟᱱᱤᱠ, ᱵᱷᱟᱹᱨᱭᱟᱹ, ᱵᱷᱟᱹᱨᱭᱟᱹ, ᱞᱤᱧ ᱜᱚᱜ ᱠᱮᱭᱟ᱾ ᱞᱤᱧ ᱜᱚᱜ ᱠᱮᱭᱟ᱾ ᱵᱤᱱ ᱠᱩᱲᱟᱹᱭ ᱛᱮ, ᱵᱤᱱ ᱠᱩᱲᱟᱹᱭ ᱛᱮ, ᱢᱚᱱᱮ, ᱢᱚᱱᱮ, ᱡᱤᱣᱤ, ᱡᱤᱣᱤ, ᱚᱱᱛᱚᱨ, ᱚᱱᱛᱚᱨ, ᱟᱨ, ᱟᱨ, ᱚᱠᱛᱚ ᱮᱢ ᱠᱟᱛᱮᱧ, ᱚᱠᱛᱚ ᱮᱢ ᱠᱟᱛᱮᱧ, ᱠᱟᱹᱢᱤᱭᱟ᱾ ᱠᱟᱹᱢᱤᱭᱟ᱾ ᱟᱨ, ᱟᱨ, ᱱᱚᱣᱟ ᱵᱷᱟᱹᱨᱭᱟᱹ, ᱱᱚᱣᱟ ᱵᱷᱟᱹᱨᱭᱟᱹ, ᱨᱟᱡᱽᱟᱹᱨᱤ ᱠᱷᱚᱱ, ᱨᱟᱡᱽᱟᱹᱨᱤ ᱠᱷᱚᱱ, ᱥᱟᱦᱟᱨᱤᱧ ᱫᱚᱦᱚᱭᱟ᱾ ᱥᱟᱦᱟᱨᱤᱧ ᱫᱚᱦᱚᱭᱟ᱾ ᱡᱚᱦᱟᱨ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ? ᱤᱧ ᱫᱚ ᱥᱩᱱᱫᱚᱨ ᱢᱳᱦᱚᱱ ᱥᱚᱨᱮᱱ᱾ ᱚᱲᱟᱜ ᱛᱟᱞᱮ ᱫᱚ ᱟᱹᱛᱩ ᱢᱤᱨᱫᱟ ᱟᱨ ᱵᱮᱛᱠᱩᱸᱫᱽᱨᱤ ᱵᱞᱚᱠ, ᱢᱚᱭᱩᱨᱵᱷᱚᱸᱡᱽ ᱦᱚᱱᱚᱛ᱾ ᱟᱪᱪᱷᱟ, ᱛᱮᱦᱮᱧ ᱱᱚᱜᱼᱚᱭ ᱱᱚᱣᱟ ᱢᱤᱫᱴᱟᱝ ᱵᱮᱱᱚᱨ ᱞᱟᱴᱷᱟ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱞ ᱟᱠᱟᱱᱟ᱾ ᱟᱫᱚ ᱛᱮᱦᱮᱧ ᱪᱮᱫ ᱪᱤᱠᱟᱹ ᱦᱩᱭᱱᱟ ᱟᱨ ᱫᱟᱹᱦᱲᱤ ᱟᱠᱟᱱᱟ ᱵᱤᱱ ᱥᱟᱥᱟᱝ ᱟᱜ ᱛᱮ, ᱪᱮᱫ ᱱᱟᱹᱯᱤᱛ? ᱦᱳᱭ, ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱦᱚᱱᱚᱛ ᱫᱷᱟᱯ ᱠᱚᱢᱤᱴᱤ ᱵᱮᱱᱟᱣ ᱮᱱᱟ᱾ ᱚᱱᱟ ᱨᱮᱫᱚ ᱦᱚᱱᱚᱛ ᱯᱟᱨᱜᱟᱱᱟ, ᱯᱟᱨᱟᱱᱤᱠ, ᱡᱚᱜᱚ ᱯᱟᱨᱜᱟᱱᱟ ᱠᱚ ᱵᱟᱪᱷᱚᱱ ᱮᱱᱟ᱾ ᱱᱚᱣᱟ ᱚᱵᱷᱟᱵᱽ ᱛᱟᱦᱮᱸ ᱠᱟᱱᱟ, ᱵᱟᱠᱚ ᱛᱟᱦᱮᱸ ᱠᱟᱱ ᱛᱟᱦᱮᱸᱫᱼᱟ᱾ ᱟᱨ ᱵᱟᱠᱷᱟᱱ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱟᱹᱠᱤᱱᱟᱜ ᱨᱟᱹᱥᱠᱟᱹ ᱛᱮᱜᱮ ᱠᱤᱱ ᱵᱟᱹᱜᱤᱭᱮᱱᱟ ᱮᱴᱠᱮᱴᱚᱬᱮ ᱠᱷᱟᱹᱛᱤᱨ, ᱚᱱᱟ ᱛᱮᱜᱮ᱾ ᱟᱹᱵᱤᱱ ᱫᱚ ᱪᱮᱫ ᱵᱷᱟᱹᱨᱭᱟᱹ ᱵᱤᱱ ᱜᱚᱜ ᱟᱠᱟᱫᱼᱟ? ᱥᱮ ᱟᱹᱞᱤᱧ ᱫᱚ ᱦᱚᱱᱚᱛ ᱯᱟᱨᱜᱟᱱᱟ ᱵᱷᱟᱹᱨᱭᱟᱹ ᱠᱚ ᱜᱚᱜ ᱟᱠᱟᱫ ᱞᱤᱧᱟ᱾ ᱢᱚᱭᱩᱨᱵᱷᱚᱸᱡᱽ ᱦᱚᱱᱚᱛ ᱨᱮᱱᱟᱜ ᱦᱚᱱᱚᱛ ᱯᱟᱨᱜᱟᱱᱟ ᱵᱷᱟᱹᱨᱭᱟᱹ᱾ ᱦᱚᱱᱚᱛ ᱵᱟᱠᱷᱟᱱ ᱢᱚᱭᱩᱨᱵᱷᱚᱸᱡᱽ ᱰᱤᱥᱴᱨᱤᱠᱴ ᱨᱮᱱᱟᱜ ᱡᱟᱦᱟᱸ ᱠᱚ ᱢᱮᱛᱟᱜ ᱠᱟᱱ ᱫᱚ, ᱚᱱᱟ ᱨᱮᱭᱟᱜ ᱯᱟᱨᱜᱟᱱᱟ ᱵᱷᱟᱹᱨᱭᱟᱹ ᱠᱚ ᱜᱚᱜ ᱟᱠᱟᱫ ᱞᱤᱧᱟ᱾ ᱟᱨ ᱛᱮᱦᱮᱧ ᱱᱚᱜᱼᱚᱭ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱳᱰᱤᱥᱟ ᱯᱚᱱᱚᱛ ᱨᱤᱱ ᱯᱟᱨᱜᱟᱱᱟ ᱵᱟᱵᱟ ᱛᱟᱹᱠᱤᱱ ᱦᱚᱸ ᱱᱚᱰᱮ ᱠᱤᱱ ᱥᱮᱞᱮᱫ ᱞᱮᱱ ᱛᱟᱦᱮᱸ ᱠᱟᱱᱟ ᱠᱤᱱ᱾ ᱦᱚᱸ, ᱦᱚᱸ᱾ ᱛᱮᱦᱮᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱳᱰᱤᱥᱟ ᱯᱚᱱᱚᱛ ᱯᱟᱨᱜᱟᱱᱟ ᱡᱟᱦᱟᱸᱭ ᱱᱟᱨᱟᱭᱚᱱ ᱢᱩᱨᱢᱩ ᱛᱟᱹᱠᱤᱱ ᱦᱚᱸ ᱱᱚᱰᱮ ᱠᱤᱱ ᱛᱟᱦᱮᱸᱭᱟ, ᱟᱨᱦᱚᱸ ᱜᱚᱰᱮᱛ ᱜᱚᱢᱠᱮ ᱠᱤᱱ ᱛᱟᱦᱮᱸᱭᱟ, ᱥᱟᱶᱛᱮ ᱟᱭᱢᱟ ᱜᱟᱹᱠᱷᱩᱲ ᱜᱚᱢᱠᱮ ᱦᱚᱸᱠᱚ ᱛᱟᱦᱮᱸᱱᱟ᱾ ᱟᱨ ᱱᱚᱰᱮ ᱟᱪᱪᱷᱟ ᱜᱚᱢᱠᱮ, ᱯᱟᱨᱜᱟᱱᱟ ᱵᱟᱵᱟ ᱵᱤᱱ ᱞᱟᱹᱭᱟ, ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱮᱦᱮᱧ ᱱᱚᱜᱼᱚᱭ ᱟᱹᱵᱤᱱ ᱰᱤᱥᱴᱨᱤᱠᱴ ᱨᱮᱱᱟᱜ ᱡᱟᱦᱟᱸ ᱵᱷᱟᱹᱨᱭᱟᱹ ᱵᱤᱱ ᱜᱚᱜ ᱟᱠᱟᱫ ᱯᱟᱨᱜᱟᱱᱟ ᱞᱮᱠᱟᱛᱮ, ᱟᱫᱚ ᱟᱜᱟᱢ ᱫᱤᱱ ᱨᱮ ᱱᱚᱣᱟ ᱡᱤᱞᱟ ᱨᱮ ᱪᱮᱫ ᱠᱟᱹᱢᱤ ᱦᱚᱨᱟ ᱵᱤᱱ ᱫᱚᱦᱚᱭᱟ? ᱟᱹᱞᱤᱧ ᱫᱚ ᱯᱟᱨᱜᱟᱱᱟ ᱞᱮᱠᱟᱛᱮ ᱱᱚᱣᱟ ᱡᱤᱞᱟ ᱨᱮ ᱫᱚ ᱵᱞᱚᱠ ᱯᱤᱪᱷᱤ ᱟᱨ ᱵᱟᱠᱷᱟᱱ ᱫᱚ ᱢᱩᱞᱩᱠ ᱯᱤᱪᱷᱤ ᱯᱟᱨᱜᱟᱱᱟ ᱞᱤᱧ ᱵᱮᱨᱮᱫ ᱠᱚᱣᱟ, ᱡᱟᱦᱟᱸ ᱠᱚᱨᱮ ᱵᱟᱠᱚ ᱵᱮᱨᱮᱫ ᱟᱠᱟᱱᱟ, ᱟᱨ ᱯᱤᱲ ᱯᱟᱨᱜᱟᱱᱟ ᱠᱚᱦᱚᱸ ᱵᱚ ᱵᱮᱨᱮᱫ ᱠᱚᱣᱟ᱾ ᱥᱟᱶᱛᱮ ᱟᱵᱚ ᱥᱟᱶᱛᱟ ᱨᱮᱭᱟᱜ ᱠᱟᱹᱢᱤ ᱡᱟᱦᱟᱸ ᱛᱤᱱᱟᱹᱝ ᱟᱛᱨᱟ ᱛᱟᱦᱮᱱ ᱠᱟᱱᱟ, ᱚᱱᱟ ᱟᱛᱨᱟ ᱠᱟᱹᱢᱤ ᱠᱚᱵᱚ ᱯᱩᱨᱩᱱᱟ᱾ ᱟᱨ ᱢᱟᱹᱡᱷᱤ ᱯᱟᱨᱜᱟᱱᱟ ᱱᱩᱠᱩ ᱠᱚᱵᱚ ᱡᱩᱢᱤᱫ ᱠᱚᱣᱟ᱾ ᱡᱩᱢᱤᱫ ᱠᱟᱛᱮ ᱟᱵᱚ ᱠᱟᱹᱢᱤ ᱦᱚᱨᱟ ᱵᱚ ᱢᱟᱲᱟᱝᱚᱜᱼᱟ᱾ ᱡᱟᱦᱟᱸ ᱛᱤᱱᱟᱹᱝ ᱡᱟᱹᱛᱤ ᱨᱮᱭᱟᱜ ᱵᱟᱠᱷᱟᱱ ᱥᱟᱶᱛᱟ ᱨᱮᱭᱟᱜ ᱥᱟᱶᱦᱮᱫ ᱨᱮᱭᱟᱜ ᱡᱟᱦᱟᱸ ᱛᱤᱱᱟᱹᱝ ᱱᱟᱦᱮᱫ ᱛᱟᱦᱮᱱ ᱠᱟᱱᱟ, ᱚᱱᱟ ᱠᱚᱵᱚ ᱯᱮᱨᱮᱡᱟ ᱢᱮᱱᱛᱮ ᱟᱹᱞᱤᱧ ᱟᱸᱥ ᱫᱚᱦᱚ ᱠᱟᱛᱮ ᱱᱚᱣᱟ ᱠᱟᱹᱢᱤ ᱨᱮᱞᱤᱧ ᱢᱟᱲᱟᱝᱟ᱾ ᱟᱪᱪᱷᱟ, ᱫᱷᱚᱨᱚᱢ ᱠᱟᱛᱷᱟ ᱤᱫᱤ ᱠᱟᱛᱮ ᱟᱹᱰᱤ ᱱᱟᱱᱟ ᱦᱩᱱᱟᱹᱨ ᱫᱷᱚᱨᱚᱢ ᱠᱟᱛᱷᱟ ᱠᱚ ᱞᱟᱹᱭ ᱦᱚᱪᱚᱭᱮᱫᱼᱟ, ᱛᱚ ᱟᱹᱵᱤᱱ ᱯᱟᱦᱴᱟ ᱠᱷᱚᱱᱟᱜ ᱚᱠᱟ ᱫᱷᱚᱨᱚᱢ ᱠᱟᱛᱷᱟ ᱪᱮᱫ ᱞᱮᱠᱟ ᱚᱱᱟ ᱨᱮᱱᱟᱜ ᱟᱨ ᱪᱮᱫ ᱞᱮᱠᱟ ᱥᱚᱨᱠᱟᱨᱮ ᱢᱟᱱᱟᱣ ᱵᱟᱛᱟᱣ, ᱚᱱᱟ ᱞᱟᱹᱜᱤᱫ ᱛᱮ ᱪᱮᱫ ᱠᱟᱹᱢᱤ ᱦᱚᱨᱟ ᱠᱚᱵᱤᱱ ᱦᱟᱛᱟᱣᱟ? ᱦᱳᱭ, ᱟᱵᱚ ᱵᱷᱟᱨᱚᱛ ᱫᱤᱥᱚᱢ ᱨᱮ ᱟᱹᱰᱤ ᱞᱮᱠᱟᱱ ᱦᱚᱲ ᱢᱮᱱᱟᱜ ᱵᱚᱱᱟ, ᱟᱹᱰᱤ ᱞᱮᱠᱟᱱ ᱢᱚᱱᱚᱛ ᱠᱚ ᱮᱢᱮᱫ ᱜᱮᱭᱟ, ᱫᱷᱚᱨᱚᱢ ᱦᱚᱸ ᱱᱟᱱᱟ ᱦᱩᱱᱟᱹᱨ ᱫᱷᱚᱨᱚᱢ ᱠᱚ ᱞᱟᱹᱭᱮᱜᱼᱟ᱾ ᱟᱫᱚ ᱟᱹᱞᱤᱧ ᱫᱚ ᱤᱧᱟᱹᱜ ᱢᱚᱱᱚᱛ ᱞᱮᱠᱟ ᱦᱤᱥᱟᱹᱵ ᱫᱚ ᱥᱟᱹᱨᱤᱜᱮ ᱟᱵᱚᱣᱟᱜ ᱦᱟᱹᱨᱭᱟᱹᱲ ᱚᱡᱚᱫᱤᱭᱟᱹ, ᱨᱤᱞᱟᱹᱢᱟᱞᱟ ᱚᱡᱚᱫᱤᱭᱟᱹ ᱥᱮ ᱞᱚ ᱵᱤᱨ ᱵᱟᱭᱥᱤ ᱥᱩᱛᱟᱹᱢ ᱴᱟᱺᱰᱤ ᱚᱡᱚᱫᱤᱭᱟᱹ ᱫᱚ ᱥᱟᱱᱟᱢ ᱥᱮᱱᱛᱮ ᱨᱮᱡ ᱦᱟᱛᱟᱣ ᱨᱮᱱᱟᱜ ᱠᱩᱨᱩᱢᱩᱴᱩ ᱫᱚ ᱞᱮᱛᱟᱲ ᱜᱮᱠᱚ ᱪᱷᱩᱴᱟᱹᱣ ᱟᱠᱟᱱᱟ ᱠᱳᱢᱯᱟᱱᱤ ᱥᱤᱵᱟᱹᱲᱤᱭᱟᱹ ᱠᱚ᱾ ᱯᱨᱚᱡᱮᱠᱴ ᱠᱳᱢᱯᱟᱱᱤ, ᱯᱷᱚᱨᱮᱥᱴᱟᱨ, ᱯᱨᱚᱢᱳᱴᱟᱨ ᱥᱟᱱᱟᱢ ᱠᱚ ᱞᱮᱛᱟᱲ ᱜᱮ ᱚᱛ ᱦᱟᱥᱟ ᱨᱮᱡ, ᱚᱲᱟᱜ ᱫᱩᱣᱟᱹᱨ ᱨᱮᱡ, ᱵᱤᱨ ᱵᱩᱨᱩ ᱨᱮᱡ ᱠᱚ ᱪᱷᱩᱴᱟᱹᱣ ᱟᱠᱟᱱᱟ᱾ ᱟᱨ ᱱᱚᱝᱠᱟᱱ ᱥᱤᱵᱟᱹᱲ ᱠᱷᱚᱱ ᱵᱟᱧᱪᱟᱣ ᱞᱟᱹᱜᱤᱫ ᱜᱮ ᱟᱭᱢᱟ ᱥᱚᱝᱜᱚᱴᱷᱚᱱ ᱢᱮᱥᱟ ᱠᱟᱛᱮ ᱛᱮᱭᱟᱨ ᱨᱟᱠᱟᱵ ᱟᱠᱟᱱ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ ᱠᱷᱚᱱ ᱠᱩᱨᱩᱢᱩᱴᱩ ᱠᱚ ᱪᱷᱩᱴᱟᱹᱣ ᱟᱠᱟᱱᱟ ᱵᱩᱨᱩ ᱨᱮᱱ ᱜᱤᱨᱟᱹᱵᱟᱹᱥᱤ ᱥᱟᱱᱛᱟᱲ ᱠᱚ ᱡᱩᱢᱤᱫ ᱞᱟᱹᱜᱤᱫ᱾ ᱢᱮᱱᱠᱷᱟᱱ ᱱᱤᱛ ᱫᱷᱟᱹᱵᱤᱡ ᱨᱟᱡᱽᱟᱹᱨᱤ ᱱᱮᱛᱟ ᱦᱟᱜ ᱪᱟᱨ ᱛᱮ ᱞᱚᱴᱚ ᱦᱟᱹᱠᱩ ᱞᱮᱠᱟ ᱟᱸᱫᱷᱨᱤ ᱜᱮ ᱢᱮᱱᱟᱜ ᱠᱚᱣᱟ᱾ ᱡᱟᱸᱜᱟ ᱛᱟᱞᱠᱟ ᱞᱟᱛᱟᱨ ᱨᱮᱱᱟᱜ ᱦᱟᱥᱟ ᱵᱟᱹᱭ ᱵᱟᱹᱭ ᱛᱮ ᱥᱟᱦᱟᱜ ᱠᱟᱱ ᱨᱮᱦᱚᱸ ᱵᱟᱝ ᱠᱚ ᱵᱩᱡᱷᱟᱹᱣ ᱮᱫᱟ ᱵᱩᱨᱩ ᱨᱮᱱ ᱦᱚᱲ ᱠᱚ᱾ ᱛᱚᱵᱮ ᱡᱟᱦᱟᱸᱭ ᱦᱚᱲ ᱠᱚ ᱱᱚᱝᱠᱟᱱ ᱦᱟᱞᱚᱛ ᱨᱮᱠᱚ ᱯᱟᱲᱟᱜ ᱠᱟᱱ ᱠᱷᱟᱱ, ᱚᱱᱠᱟᱱ ᱠᱚ ᱟᱛᱮᱫ ᱜᱮ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ ᱨᱮᱱ ᱠᱟᱹᱢᱤᱭᱟᱹ ᱠᱚ ᱚᱡᱚᱫᱤᱭᱟᱹ ᱵᱟᱧᱪᱟᱣ ᱞᱟᱹᱜᱤᱫ ᱥᱤᱧ ᱧᱤᱫᱟᱹ ᱪᱷᱩᱴᱟᱹᱣ ᱜᱮ ᱢᱮᱱᱟᱜ ᱠᱚᱣᱟ᱾ ᱫᱟᱨᱟᱭ ᱠᱟᱱ ᱫᱤᱱ ᱰᱮᱯᱩᱴᱮᱥᱚᱱ ᱮᱢ ᱵᱟᱠᱷᱨᱟ ᱛᱮᱦᱮᱧ ᱤᱝᱨᱮᱡᱤ 24 ᱢᱮ 2022 ᱥᱮᱛᱟᱜ 11 ᱵᱟᱡᱟ ᱚᱠᱛᱚ ᱠᱷᱚᱱ ᱚᱡᱚᱫᱤᱭᱟᱹ ᱦᱟᱭ ᱥᱠᱩᱞ ᱥᱩᱨ ᱜᱚᱰᱟ ᱨᱮ ᱢᱤᱴᱤᱝ ᱠᱮᱫᱟ ᱠᱚ᱾ ᱱᱚᱣᱟ ᱢᱤᱴᱤᱝ ᱨᱮᱠᱚ ᱥᱮᱴᱮᱨ ᱞᱮᱱᱟ ᱥᱩᱯᱮᱱ ᱦᱮᱢᱵᱽᱨᱚᱢ, ᱨᱟᱡᱮᱥᱣᱚᱨ ᱴᱩᱰᱩ, ᱥᱮᱢ ᱥᱩᱱᱫᱚᱨ ᱢᱟᱱᱰᱤ, ᱫᱤᱨᱦᱤ ᱵᱟᱵᱟ ᱟᱨ ᱟᱭᱢᱟ ᱟᱛᱩ ᱨᱮᱱ ᱡᱩᱣᱟᱹᱱ ᱠᱚ᱾ ᱦᱮᱸ, ᱡᱚᱦᱟᱨ ᱜᱮ᱾ ᱛᱮᱦᱮᱧ ᱱᱤᱛ ᱢᱮᱱᱟᱜ ᱵᱚᱱᱟ ᱟᱡᱚᱫᱤᱭᱟᱹ ᱵᱩᱨᱩ ᱪᱚᱴ ᱨᱮᱱᱟᱜ ᱜᱮ ᱦᱟᱭ ᱥᱠᱩᱞ ᱥᱩᱨ ᱜᱚᱰᱟ ᱨᱮ ᱛᱮᱦᱮᱧ ᱢᱤᱫᱴᱟᱝ ᱫᱩᱯᱲᱩᱵ ᱛᱟᱦᱮᱸ ᱠᱟᱱᱟ᱾ ᱟᱨ ᱱᱚᱣᱟ ᱪᱮᱫ ᱵᱟᱠᱷᱨᱟ ᱛᱮ ᱱᱚᱣᱟ ᱫᱩᱯᱲᱩᱵ, ᱱᱚᱣᱟ ᱜᱚᱢᱠᱮ ᱴᱷᱮᱱ ᱵᱚᱱ ᱵᱟᱲᱟᱭ ᱡᱚᱝᱟ᱾ ᱟᱪᱪᱷᱟ ᱜᱚᱢᱠᱮ, ᱱᱚᱣᱟ ᱪᱮᱫ ᱵᱟᱠᱷᱨᱟ ᱛᱮ ᱱᱚᱰᱮᱱᱟᱜ ᱫᱩᱯᱲᱩᱵ ᱫᱚ ᱛᱟᱦᱮᱸ? ᱦᱮᱸ, ᱱᱚᱰᱮᱱᱟᱜ ᱫᱩᱯᱲᱩᱵ ᱫᱚ ᱛᱟᱦᱮᱸ ᱠᱟᱱᱟ ᱱᱚᱜᱼᱚ ᱱᱚᱣᱟ PPSP ᱡᱮ ᱯᱨᱚᱡᱮᱠᱴ ᱮ ᱵᱮᱱᱟᱣ ᱞᱟᱹᱜᱤᱫᱚᱜ ᱠᱟᱱᱟ, ᱛᱚ ᱡᱟᱠ, ᱟᱞᱮᱭᱟᱝ ᱫᱚ ᱚᱱᱟ ᱫᱚ ᱨᱟᱹᱡᱤ ᱵᱟᱝ ᱛᱟᱞᱮ, ᱟᱫᱚ ᱜᱮ ᱨᱟᱹᱡᱤ ᱵᱟᱝ ᱛᱟᱞᱮ᱾ ᱛᱚᱛᱷᱟᱯᱤ ᱟᱵᱟᱨ PPSP ᱞᱟᱦᱟᱜ ᱠᱟᱱᱟ, ᱵᱮᱱᱟᱣ ᱞᱟᱹᱜᱤᱫ ᱜᱮ, ᱡᱩᱛ ᱞᱟᱹᱜᱤᱫ ᱜᱮ, ᱠᱤᱱᱛᱩ ᱱᱚᱣᱟ ᱫᱚ ᱵᱮᱱᱟᱣ ᱞᱮᱠᱷᱟᱱ ᱟᱞᱮᱭᱟᱝ ᱢᱟᱹᱱᱢᱤ ᱠᱚᱣᱟᱜ ᱵᱚᱦᱩᱛ ᱢᱟᱱᱮ ᱚᱥᱩᱵᱤᱫᱷᱟ ᱦᱩᱭ ᱛᱟᱞᱮ᱾ ᱵᱟᱹᱠᱤ ᱱᱚᱜᱼᱚᱭ ᱡᱮ ᱚᱲᱟᱜ ᱫᱩᱣᱟᱹᱨ, ᱚᱲᱟᱜ ᱨᱮ ᱢᱮᱨᱚᱢ ᱰᱟᱝᱨᱤ ᱯᱞᱟᱥ ᱟᱞᱮ ᱡᱮ ᱵᱤᱨ ᱵᱩᱨᱩ ᱵᱷᱚᱨᱥᱟ ᱥᱟᱦᱟᱱ ᱠᱟᱴ ᱢᱟᱱᱮ ᱟᱠᱷᱨᱤᱧ ᱠᱟᱛᱮᱫ ᱮᱢᱟᱱ ᱠᱟᱛᱮᱫ ᱞᱮ ᱟᱹᱥᱩᱞᱚᱜᱼᱟ᱾ ᱵᱤᱨ ᱜᱮ ᱪᱟᱵᱟ ᱠᱟᱜ ᱞᱮᱠᱷᱟᱱ ᱫᱚ ᱟᱞᱮ ᱚᱠᱟᱨᱮ ᱪᱮᱫ ᱛᱮᱞᱮ ᱟᱹᱥᱩᱞᱚᱜᱼᱟ? ᱴᱷᱤᱠ᱾ ᱟᱨ ᱢᱤᱫᱴᱟᱝ ᱠᱟᱛᱷᱟ, ᱡᱟᱦᱟᱸ ᱫᱚ ᱱᱚᱜᱼᱚᱭ PPSP ᱟᱯᱮ ᱥᱩᱨ ᱨᱮᱜᱮ ᱵᱮᱱᱟᱣ ᱠᱟᱱᱟ, ᱟᱯᱮ ᱟᱹᱛᱩ ᱥᱩᱨ ᱡᱟᱯᱟᱜ ᱨᱮᱜᱮ, ᱛᱚ ᱛᱚ ᱱᱤᱛ ᱱᱚᱣᱟ ᱟᱯᱮ ᱪᱮᱫ ᱞᱮᱠᱟ ᱵᱷᱟᱵᱽᱛᱮ ᱱᱚᱣᱟ ᱡᱟᱭᱜᱟ ᱡᱩᱢᱤ ᱨᱮᱡ ᱮᱫ ᱯᱮᱭᱟ ᱥᱮ ᱪᱮᱫ ᱞᱮᱠᱟ? ᱱᱚᱣᱟ ᱵᱟᱠᱷᱨᱟ ᱛᱮ᱾ ᱦᱮᱸ, ᱱᱚᱣᱟ ᱵᱤᱥᱚᱭ ᱛᱮ ᱯᱟᱹᱦᱤᱞ ᱡᱚᱠᱷᱚᱱ ᱢᱤᱫᱴᱤᱡ ᱚᱱᱟ ᱯᱨᱚᱡᱮᱠᱴ ᱮ ᱵᱮᱱᱟᱣ ᱞᱮᱫᱟᱭ, ᱚᱱᱟ ᱯᱨᱚᱡᱮᱠᱴ ᱮ ᱵᱮᱱᱟᱣ ᱠᱮᱫᱟ, ᱚᱱᱟ ᱯᱨᱚᱡᱮᱠᱴ ᱮ ᱵᱮᱱᱟᱣ ᱠᱟᱛᱮᱫ ᱫᱚ ᱟᱞᱮ ᱵᱮᱥ ᱢᱚᱴᱟᱢᱩᱴᱤ 10-12 ᱡᱚᱱᱟ ᱮᱢᱚᱱ ᱵᱷᱟᱵᱽᱛᱮ ᱡᱟᱭᱜᱟᱭ ᱨᱮᱡ ᱟᱠᱟᱫ ᱞᱮᱭᱟᱭ, ᱢᱟᱱᱮ ᱩᱱᱤ ᱥᱚᱸᱜᱮ ᱠᱳᱱᱳ ᱮᱢ ᱮᱯᱮᱢ ᱨᱮᱭᱟᱝ ᱠᱳᱱᱳ ᱜᱚᱞᱯᱷᱚ ᱜᱮ ᱵᱟᱝ᱾ ᱯᱞᱟᱥ ᱟᱞᱮᱭᱟᱝ ᱢᱟᱱᱮ ᱨᱤᱥᱮᱱᱴ 1 ᱛᱷᱮᱠᱮ 1.5 ᱪᱟᱸᱫᱚ ᱦᱩᱭ ᱠᱟᱱᱟ᱾ ᱟᱞᱮ ᱡᱚᱠᱷᱚᱱ ᱞᱮ ᱥᱟᱨᱪᱤᱝ ᱚᱰᱚᱠ ᱮᱫᱟ, ᱟᱞᱮᱭᱟᱜ ᱧᱩᱛᱩᱢ ᱫᱚ ᱵᱟᱹᱱᱩᱜᱼᱟ, PPSP ᱟᱜ ᱧᱩᱛᱩᱢ ᱚᱰᱚᱠᱚᱜ ᱠᱟᱱᱟ᱾ ᱛᱚ ᱛᱟᱦᱚᱞᱮ ᱫᱷᱚᱨᱚ ᱱᱚᱜᱼᱚ ᱱᱚᱣᱟ ᱢᱤᱫᱴᱟᱝ ᱯᱨᱚᱡᱮᱠᱴ ᱮ ᱵᱮᱱᱟᱣ ᱠᱟᱛᱮ ᱱᱩᱱᱟᱹᱜ ᱥᱟᱥᱚᱱ ᱯᱤᱲᱚᱱ, ᱟᱵᱟᱨ ᱡᱚᱠᱷᱚᱱ ᱟᱨᱚ ᱯᱨᱚᱡᱮᱠᱴ ᱮ ᱵᱮᱱᱟᱣ ᱞᱟᱹᱜᱤᱫᱚᱜ ᱠᱟᱱᱟ, ᱛᱟᱦᱚᱞᱮ ᱛᱚ ᱟᱞᱮ ᱫᱚ ᱵᱩᱨᱩ ᱨᱮᱱ ᱡᱚᱛᱚ ᱢᱟᱹᱱᱢᱤ ᱡᱤᱣᱤ ᱦᱮᱱᱟᱜ ᱞᱮᱭᱟ, ᱡᱮ ᱠᱚᱴᱟ ᱡᱟᱹᱛᱤ ᱜᱮ, ᱡᱚᱛᱚ ᱛᱚ ᱱᱚᱰᱮ ᱠᱷᱚᱱ ᱫᱚᱭ ᱞᱟᱜᱟ ᱪᱟᱵᱟ ᱞᱮᱭᱟᱭ᱾ ᱟᱯᱮᱭᱟᱜ ᱨᱟᱭᱚᱛᱤ ᱡᱩᱢᱤ ᱱᱤᱛ ᱪᱮᱫ ᱞᱮᱠᱟ ᱵᱷᱟᱵᱽᱛᱮ ᱦᱟᱛᱟᱣ ᱮᱫᱟᱭ? ᱨᱟᱭᱚᱛᱤ ᱡᱩᱢᱤ ᱫᱚ ᱩᱱᱤ ᱯᱟᱹᱦᱤᱞ ᱫᱚ ᱢᱮᱱ ᱞᱮᱫᱟᱭ PPSP, ᱴᱷᱤᱠ ᱟᱪᱷᱮ, ᱡᱮ ᱱᱚᱣᱟ ᱟᱞᱮ, ᱤᱧᱟᱹᱜ ᱠᱟᱡᱽ ᱦᱩᱭ ᱞᱮᱱᱠᱷᱟᱱ ᱜᱮ ᱟᱯᱮᱭᱟᱜ ᱡᱩᱢᱤ ᱟᱯᱮᱭᱟᱜ ᱜᱮ ᱦᱮᱱᱟᱜᱼᱟ᱾ ᱠᱤᱱᱛᱩ ᱚᱱᱟ ᱡᱤᱱᱤᱥ ᱩᱱᱤ ᱫᱚ ᱪᱤᱠᱟᱹ ᱠᱮᱫᱟᱭ, ᱢᱟᱱᱮ ᱢᱟᱱᱮ ᱛᱮ ᱩᱱᱤ ᱫᱚ ᱨᱮᱠᱚᱨᱰ ᱡᱚᱝ ᱠᱟᱱᱟᱭ᱾ ᱠᱤᱱᱛᱩ ᱩᱱᱤ ᱥᱚᱸᱜᱮ ᱠᱳᱱᱳ ᱮᱢ ᱮᱯᱮᱢ ᱨᱮᱭᱟᱜ ᱠᱳᱱᱳ ᱟᱞᱳᱪᱚᱱᱟ ᱜᱮ ᱵᱟᱝ ᱦᱩᱭ ᱠᱟᱱᱟ᱾ ᱟᱨ ᱩᱱᱤ ᱦᱚᱸ ᱵᱟᱭ ᱰᱟᱠᱟᱣ ᱟᱠᱟᱫ ᱞᱮᱭᱟ ᱡᱮ ᱟᱯᱮᱭᱟᱝ ᱡᱮ ᱱᱚᱣᱟ ᱡᱟᱭᱜᱟᱧ ᱦᱟᱛᱟᱣ ᱮᱫᱟ, ᱛᱤᱱᱟᱹᱜ ᱫᱟᱢ ᱥᱮ ᱮᱢᱚᱜ ᱟᱯᱮ ᱥᱮ ᱵᱟᱝ, ᱮᱨᱚᱠᱚᱢ ᱠᱳᱱᱳ ᱵᱟᱭ ᱢᱮᱱ ᱟᱠᱟᱫᱟᱭ᱾ ᱠᱤᱱᱛᱩ ᱩᱱᱤ ᱢᱟᱱᱮ ᱢᱟᱱᱮ ᱜᱮ ᱨᱤᱥᱮᱱᱴ ᱱᱚᱜᱼᱚᱭ 1-1.5 ᱪᱟᱸᱫᱚ ᱦᱩᱭᱩᱜ ᱠᱟᱱᱟ, ᱟᱞᱮ ᱡᱚᱠᱷᱚᱱ BLR office ᱨᱮ ᱥᱟᱨᱪᱤᱝ ᱚᱰᱚᱠ ᱮᱫᱟᱞᱮ, ᱧᱮᱞ ᱫᱟᱞᱮ PPSP ᱟᱜ ᱧᱩᱛᱩᱢ ᱚᱰᱚᱠᱚᱜ ᱠᱟᱱᱟ, ᱟᱞᱮ ᱠᱚᱣᱟᱜ ᱧᱩᱛᱩᱢ ᱫᱚ ᱵᱟᱹᱱᱩᱜᱼᱟ᱾ ᱟᱪᱪᱷᱟ, ᱱᱚᱣᱟ RS ᱟᱨ ᱱᱚᱣᱟ LR, ᱱᱚᱣᱟ ᱞᱟᱦᱟ, ᱚᱱᱟ ᱠᱚᱨᱮ ᱫᱚ ᱟᱯᱮᱭᱟᱜ ᱧᱩᱛᱩᱢ ᱜᱮ ᱢᱮᱱᱟᱜᱼᱟ? ᱦᱮᱸ, ᱦᱮᱸ, ᱢᱟᱱᱮ RS ᱨᱮᱦᱚᱸ᱾ ᱱᱚᱣᱟ ᱟᱯᱮ ᱟᱹᱛᱩ ᱨᱮᱱ ᱛᱤᱱᱟᱹᱜ ᱦᱚᱲ ᱜᱟᱱ? ᱟᱞᱮ ᱟᱹᱛᱩ ᱨᱮᱱ ᱱᱚ ᱡᱚᱱᱟ᱾ ᱱᱚ ᱡᱚᱱᱟ ᱦᱟᱸᱜ ᱱᱚᱝᱠᱟ ᱥᱚᱢᱚᱥᱥᱟ? ᱦᱮᱸ, ᱱᱚ ᱡᱚᱱᱟ ᱦᱚᱲᱟᱜ ᱱᱚᱜᱼᱚ ᱱᱚᱝᱠᱟ ᱥᱚᱢᱚᱥᱥᱟ᱾ ᱟᱪᱪᱷᱟ, ᱮᱨᱯᱚᱨᱮ ᱪᱤᱠᱟᱹᱣ ᱠᱟᱫᱟ ᱯᱮ? ᱮᱨᱯᱚᱨᱮ ᱪᱮᱫ ᱯᱮ ᱪᱤᱠᱟᱹ ᱞᱮᱫᱟ? ᱟᱪᱪᱷᱟ, ᱮᱨᱯᱚᱨ ᱫᱚ ᱪᱤᱠᱟᱹ, ᱢᱟᱱᱮ ᱟᱞᱮ ᱫᱚᱨᱠᱷᱟᱥᱛᱚ ᱚᱞ ᱠᱟᱛᱮ, ᱢᱟᱱᱮ BLR ᱴᱷᱮᱱ ᱮᱢ ᱦᱩᱭ ᱠᱟᱱᱟ ᱡᱮ ᱡᱟᱛᱮ ᱟᱞᱮᱭᱟᱜ ᱡᱮᱢᱚᱱ ᱛᱟᱦᱮᱸ ᱞᱮᱱᱟ, ᱚᱱᱠᱟ ᱜᱮ ᱦᱩᱭ ᱨᱩᱣᱟᱹᱲᱚᱜ ᱢᱟ, ᱟᱨ ᱵᱟᱝᱠᱷᱟᱱ ᱫᱚ ᱟᱞᱮ ᱫᱚ ᱵᱟᱝᱞᱮ ᱵᱟᱛᱟᱣᱟ᱾ ᱟᱪᱪᱷᱟ, ᱩᱱᱤ ᱥᱚᱸᱜᱮ ᱨᱚᱯᱚᱲ ᱞᱮᱱᱟ ᱯᱮ BLR ᱥᱚᱸᱜᱮ? BLR ᱥᱚᱸᱜᱮ ᱫᱚ ᱮᱱᱦᱤᱞᱳᱜ ᱫᱚ ᱧᱟᱯᱟᱢ ᱫᱚ ᱵᱟᱝ ᱦᱩᱭ ᱞᱮᱱᱟ, ᱛᱚᱵᱮ ᱩᱱᱠᱩ ᱟᱨ ᱡᱮ ᱠᱚᱨᱢᱚᱪᱟᱨᱤ ᱠᱚ ᱛᱟᱦᱮᱸ ᱞᱮᱱᱟ, ᱩᱱᱠᱩ ᱨᱤᱥᱤᱵᱷ ᱠᱟᱛᱮ ᱠᱚ ᱮᱢ ᱠᱟᱫ ᱞᱮᱭᱟ, ᱨᱤᱥᱤᱵᱷ᱾ ᱟᱪᱪᱷᱟ, ᱴᱷᱤᱠ ᱜᱮᱭᱟ᱾ ᱟᱪᱪᱷᱟ, ᱛᱟᱦᱚᱞᱮ ᱱᱚᱣᱟ ᱡᱩᱫᱤ ᱵᱟᱝ ᱮ ᱮᱢ ᱨᱩᱣᱟᱹᱲᱟ, ᱵᱟᱝ ᱮ ᱥᱚᱝᱥᱳᱫᱷᱚᱱᱟ, ᱮᱱᱠᱷᱟᱱ ᱪᱮᱫ ᱪᱤᱠᱟᱹ ᱨᱮᱱᱟᱜ ᱯᱚᱨᱤᱠᱚᱞᱯᱚᱱᱟ ᱢᱮᱱᱟᱜᱼᱟ? ᱛᱚ ᱛᱚᱠᱷᱚᱱ ᱟᱞᱮᱭᱟᱜ ᱯᱚᱨᱤᱠᱚᱞᱯᱚᱱᱟ ᱮᱨᱚᱠᱚᱢ ᱜᱮ ᱢᱮᱱᱟᱜᱼᱟ, ᱢᱤᱫᱴᱤᱡ ᱢᱟᱱᱮ ᱟᱞᱮᱭᱟᱜ ᱢᱤᱫᱴᱤᱡ ᱫᱚᱞ ᱢᱮᱱᱟᱜᱼᱟ ᱡᱮ ᱟᱹᱫᱤᱵᱟᱹᱥᱤ ᱵᱟᱧᱪᱟᱣ ᱢᱚᱧᱪᱚ ᱵᱟᱧᱪᱟᱣ᱾ ᱩᱱᱤ ᱱᱤᱭᱮᱛᱮ ᱟᱞᱮ ᱡᱚᱛᱚ ᱵᱩᱨᱩ ᱨᱮᱱ ᱡᱮ ᱠᱚᱴᱟ ᱡᱟᱹᱛᱤ ᱜᱮ ᱢᱮᱱᱟᱜ ᱞᱮᱭᱟ, ᱟᱞᱮ ᱵᱤᱥᱟᱞ ᱢᱤᱫᱴᱤᱡ ᱞᱮ ᱟᱱᱫᱳᱞᱚᱱᱟ᱾ ᱴᱷᱤᱠ᱾ ᱵᱤᱥᱟᱞ ᱢᱤᱫᱴᱤᱡ ᱞᱮ ᱟᱱᱫᱳᱞᱚᱱᱟ᱾ ᱴᱷᱤᱠ ᱜᱮᱭᱟ᱾ ᱟᱪᱪᱷᱟ ᱜᱚᱢᱠᱮ, ᱩᱯᱨᱩᱢ ᱠᱟᱹᱴᱤᱡ ᱞᱟᱹᱭ᱾ ᱦᱮᱸ, ᱩᱯᱨᱩᱢ ᱫᱚ ᱤᱧᱟᱹᱜ ᱫᱚ, ᱚᱲᱟᱜ ᱫᱚ ᱦᱩᱭᱩᱜ ᱠᱟᱱᱟ ᱴᱟᱲᱯᱟᱱᱤᱭᱟ, ᱯᱳᱥᱴ ᱨᱟᱝᱜᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟ᱾ ᱧᱩᱛᱩᱢ ᱛᱟᱹᱞᱤᱧ ᱫᱚ ᱱᱤᱨᱢᱚᱞ ᱞᱳᱦᱟᱨ᱾ ᱴᱷᱤᱠ᱾ ᱦᱮᱸ, ᱟᱨᱚ ᱢᱤᱫᱴᱟᱝ ᱥᱚᱢᱚᱥᱥᱟ ᱵᱚᱱ ᱧᱮᱞ ᱮᱫᱟ ᱱᱚᱰᱮ, ᱱᱚᱣᱟ ᱟᱭᱟᱜ ᱡᱩᱢᱤ, ᱟᱭᱟᱜ ᱨᱟᱭᱚᱛᱤ ᱡᱩᱢᱤ ᱡᱟᱭᱜᱟ ᱪᱮᱛᱟᱱ ᱪᱮᱫ ᱞᱮᱠᱟ ᱯᱨᱚᱢᱳᱴᱟᱨ ᱠᱚ ᱱᱟᱦᱟᱪᱟᱨ ᱮᱫᱟ, ᱱᱚᱣᱟ ᱵᱟᱠᱷᱨᱟ ᱵᱚᱱ ᱠᱩᱞᱤᱭᱟ᱾ আচ্ছা ভাই, তোমার এখানে কি সমস্যাটা হয়েছে? আমার সমস্যা হচ্ছে, পুরুলিয়ার একজন প্রমোটার জায়গা কিনেছে 84 প্লটে। হ্যাঁ। আর আমার 51 প্লটের উপরে উনি আমাকে সমস্যায় ফেলছে। আচ্ছা। সেই সমস্যাতে আমি অনেক দিন ধরে এই সমস্যা, তাই সবাইকে জানাচ্ছি। এই কোন মৌজার, কোন মৌজার? অযোধ্যা মৌজার উপরে। আচ্ছা, জিএল নাম্বার কত বটে? জিএল নাম্বার 108। আর প্লট নাম্বার? প্লট নাম্বার হচ্ছে 1051। উনি কিনেছেন 1084, তার ওনার 84 রেকর্ড আছে। রেকর্ড সম্পত্তিতে তিনি মানে অন্য লোকের কাছে কিনেছেন। আমার বাবা যাকে বিক্রি করেছিল, তার সে উনি কিনেছিলেন জয়ন্ত চক্রবর্তী। জয়ন্ত চক্রবর্তী বিক্রি করে পার্থপ্রতিম ব্যানার্জিকে। সেই পার্থপ্রতিম ব্যানার্জি 84 নম্বর প্লট বিক্রি করে এবং 84 নম্বর প্লট ক্রয় করেন পার্থপ্রতিম ব্যানার্জি। সেই পার্থপ্রতিম ব্যানার্জি এখন আমাদেরকে 1999 সালে যে প্লট বিক্রি হয়, সেই প্লটকে 2008 সাল থেকে আমরাকে হ্যারাসমেন্ট করছে। তাতে এই হ্যারাসমেন্ট আর যেন না করে। কিভাবে হ্যারাসমেন্ট করছে? হ্যারাসমেন্ট করছে কেস করে। যে জায়গা তার পাওনা, সে জায়গা না করে হ্যাঁ, অন্য জায়গাতে, অন্য প্লটে। অন্য প্লটে আমাকে হ্যারাসমেন্ট। দেখতে পাচ্ছি, এগুলোতে এই যে ঘর তর বানিয়েছে, এখানে আছে। আমি আদি বাসিন্দা এখানের। হ্যাঁ। এখানে আমার মোটামুটি বাবার আমল থেকে মাটির বাড়ি ছিল। আমার সেই বাড়ি আমার ভেঙে যাওয়াতে আমি এই বাড়িগুলো তৈরি করেছি, সেটাও অনেক দিন আগে। সে 2009-এ আমি এই বাড়ি তৈরি করি। আর এখনো বারণ করছে এই প্লটে? এখনো বারণ করছে এই প্লটের উপর। আচ্ছা, তাহলে প্রশাসন এর ব্যাপারে জানিয়েছে? প্রশাসন আমরাকে বন্ধ করে দিয়েছে ওই প্রমোটারের কথায়, টাকা খেয়ে, যা খেয়ে। আচ্ছা, তোমার নাম? আমার নাম লক্ষীন্দ্র প্রামাণিক। গ্রাম? গ্রাম বাগানডি। বাগানডি। বাগানডি, অযোধ্যা। ঠিক আছে। এখানে যে জমি কেড়ে নেওয়ার যে কর্পোরেটদের জোর জুলুম, সেটা আমরা আরও দেখলাম। অনেক এরকম উদাহরণ আমরা অযোধ্যা পাহাড়ের উপর দেখতে পাচ্ছি। তার বিরুদ্ধে জনগণ কিন্তু সোচ্চার হচ্ছেন। ᱡᱚᱦᱟᱨ ᱜᱮ᱾ ᱟᱵᱚ ᱱᱤᱛ ᱟᱡᱳᱫᱤᱭᱟᱹ ᱪᱚᱴ ᱨᱮᱜᱮ ᱢᱤᱫ ᱫᱩᱯᱲᱩᱵ ᱦᱩᱭᱩᱜ ᱠᱟᱱᱟ᱾ ᱱᱚᱣᱟ ᱫᱩᱯᱲᱩᱵ ᱨᱮᱵᱚᱱ ᱥᱮᱴᱮᱨ ᱟᱠᱟᱱᱟ᱾ ᱟᱨ ᱱᱚᱣᱟ ᱠᱚ ᱫᱩᱯᱲᱩᱵ ᱪᱮᱫ ᱵᱟᱠᱷᱨᱟ ᱛᱮ ᱠᱚ ᱫᱩᱯᱲᱩᱵ ᱟᱠᱟᱱᱟ, ᱱᱚᱣᱟ ᱵᱚᱱ ᱠᱩᱞᱤ ᱡᱚᱝᱟ᱾ ᱥᱮ ᱜᱚᱢᱠᱮ, ᱪᱮᱫ ᱵᱟᱠᱷᱨᱟ ᱛᱮ ᱛᱮᱦᱮᱧᱟᱜ ᱱᱚᱰᱮ ᱫᱩᱯᱲᱩᱵ ᱫᱚ? ᱱᱚᱣᱟ ᱫᱩᱯᱲᱩᱵ ᱫᱚ ᱛᱮᱦᱮᱧ ᱫᱚ ᱟᱡᱳᱫᱤᱭᱟᱹ ᱵᱩᱨᱩ ᱨᱮ ᱯᱷᱚᱨᱮᱥᱴᱟᱨ ᱡᱟᱦᱟᱸᱭ ᱠᱟᱹᱢᱤᱭᱮᱫᱟ, ᱱᱚᱣᱟ ᱡᱮ ᱛᱮᱦᱮᱧ ᱟᱞᱮ ᱫᱩᱲᱩᱵ ᱟᱠᱟᱱᱟᱞᱮ, ᱯᱨᱚᱛᱮᱠᱴᱟ ᱟᱹᱛᱩ ᱠᱷᱚᱱᱞᱮ ᱦᱮᱡ ᱟᱠᱟᱱᱟ᱾ ᱦᱮᱡ ᱨᱮᱱᱟᱜ ᱵᱤᱥᱮᱥ ᱩᱫᱽᱫᱮᱥᱥᱚ ᱫᱚ ᱦᱩᱭᱩᱜ ᱠᱟᱱᱟ ᱡᱮ ᱛᱮᱦᱮᱧ ᱯᱷᱚᱨᱮᱥᱴᱟᱨ ᱚᱲᱟᱜ ᱵᱮᱱᱟᱣ ᱞᱟᱹᱜᱤᱫ ᱛᱮ ᱤᱧ ᱠᱟᱴ ᱤᱧ ᱟᱹᱜᱩᱭᱮᱫ ᱛᱟᱦᱮᱱᱟ᱾ ᱠᱟᱴ ᱟᱹᱜᱩ ᱥᱚᱢᱚᱭ ᱛᱮ ᱟᱫᱚ ᱩᱱᱤ ᱯᱷᱚᱨᱮᱥᱴᱟᱨ ᱫᱚ ᱤᱧ ᱫᱚ ᱧᱟᱢ ᱠᱟᱫᱤᱧᱟ, ᱧᱟᱢ ᱠᱟᱛᱮ ᱟᱫᱚ ᱚᱱᱟ ᱨᱮᱡ ᱟᱠᱟᱫᱤᱧᱟ᱾ ᱨᱮᱡ ᱠᱟᱛᱮ ᱵᱟᱨᱭᱟ ᱥᱟᱭᱠᱮᱞ ᱮ ᱟᱫᱮᱨ ᱟᱠᱟᱫ ᱛᱤᱧᱟ᱾ ᱚᱱᱟ ᱛᱮᱦᱮᱧ ᱫᱚ ᱜᱩᱴᱟ ᱵᱚᱴᱟ ᱞᱟᱹᱜᱤᱫ ᱤᱧ ᱡᱮ ᱱᱚᱣᱟ ᱠᱟᱴ ᱤᱧ ᱟᱹᱜᱩᱭᱮᱫᱟ ᱟᱞᱮ ᱚᱲᱟᱜ ᱡᱩᱛ ᱞᱟᱹᱜᱤᱫ ᱛᱮ, ᱤᱧᱟᱹᱜ ᱚᱫᱷᱤᱠᱟᱨ ᱢᱮᱱᱟᱜ ᱛᱤᱧᱟᱹ ᱱᱚᱣᱟ ᱠᱟᱴ ᱟᱹᱜᱩ ᱠᱟᱛᱮ ᱚᱲᱟᱜ ᱵᱮᱱᱟᱣ᱾ ᱚᱱᱟ ᱡᱩᱫᱤ ᱵᱟᱹᱧ ᱟᱹᱜᱩᱭᱟ, ᱛᱟᱦᱚᱞᱮ ᱤᱧ ᱫᱚ ᱪᱮᱫ ᱚᱲᱟᱜ ᱤᱧ ᱵᱮᱱᱟᱣᱟ? ᱪᱮᱫ ᱛᱮ ᱟᱞᱮ ᱫᱚᱞᱮ ᱤᱭᱟᱹᱜᱼᱟ, ᱚᱲᱟᱜ ᱞᱮ ᱵᱮᱱᱟᱣ ᱠᱟᱛᱮ ᱞᱮ ᱛᱟᱦᱮᱱᱟ? ᱚᱱᱟ ᱠᱷᱟᱹᱛᱤᱨ ᱛᱮ ᱟᱹᱜᱩ ᱠᱟᱛᱮ ᱤᱧ ᱟᱪᱪᱷᱟ, ᱩᱱᱨᱮ ᱢᱮᱱ ᱦᱩᱭ ᱞᱮᱱᱟ ᱡᱮ ᱱᱚᱣᱟ ᱫᱚ ᱥᱟᱨ ᱚᱲᱟᱜ ᱞᱮ ᱵᱮᱱᱟᱣᱟ, ᱚᱲᱟᱜ ᱵᱮᱱᱟᱣ ᱵᱟᱠᱷᱨᱟ ᱜᱮ ᱱᱚᱣᱟ ᱠᱟᱴ ᱫᱚᱧ ᱟᱹᱜᱩᱭᱮᱫᱟ? ᱩᱱᱨᱮ ᱢᱮᱱ ᱦᱩᱭ ᱞᱮᱱᱟ ᱡᱮ ᱚᱲᱟᱜ ᱵᱟᱠᱷᱨᱟ ᱛᱮᱞᱮ ᱚᱲᱟᱜ ᱡᱚᱛᱚ ᱞᱮ ᱠᱩᱴᱩ ᱪᱟᱵᱟ ᱠᱟᱫᱟ ᱚᱲᱟᱜ᱾ ᱟᱫᱚ ᱚᱱᱟ ᱥᱮᱱᱮᱨ ᱠᱚ ᱵᱟᱝ ᱠᱷᱟᱹᱛᱤᱨ ᱛᱮ ᱱᱚᱣᱟ ᱱᱤᱛᱚᱜ ᱤᱭᱟᱹ ᱢᱮᱱᱟᱜᱼᱟ᱾ ᱟᱨ ᱱᱚᱜᱼᱚᱭ ᱫᱟᱜ ᱡᱟᱹᱯᱩᱫ ᱟᱬᱜᱚᱜ ᱠᱟᱱᱟ, ᱚᱱᱟ ᱠᱷᱟᱹᱛᱤᱨ ᱛᱮᱦᱚᱸ ᱞᱚᱜᱚᱱ ᱛᱮᱞᱮ ᱟᱹᱜᱩᱭᱮᱫ ᱛᱟᱦᱮᱱᱟ, ᱛᱚ ᱚᱱᱟ ᱟᱹᱜᱩ ᱥᱚᱢᱚᱭ ᱜᱮ ᱴᱮᱠᱟᱣ ᱟᱠᱟᱫ ᱞᱮᱭᱟ᱾ ᱟᱨ ᱮᱢ ᱨᱩᱣᱟᱹᱲ ᱠᱟᱫᱟᱭ ᱥᱮ ᱵᱟᱝ? ᱚᱱᱟ ᱱᱤᱛᱚᱜ ᱯᱚᱨᱡᱚᱱᱛᱚ ᱵᱟᱭ ᱮᱢ ᱠᱟᱫᱟ, ᱚᱱᱟ ᱠᱟᱴ ᱦᱚᱸ ᱵᱟᱭ ᱮᱢ ᱠᱟᱫᱟ, ᱟᱨ ᱚᱱᱟ ᱥᱟᱭᱠᱮᱞ ᱠᱚᱦᱚᱸ ᱵᱟᱭ ᱮᱢ ᱠᱟᱫ ᱞᱮᱭᱟ᱾ ᱚᱠᱟᱨᱮᱱ ᱨᱮᱧᱡᱟᱨ? ᱱᱚᱣᱟ ᱟᱡᱳᱫᱤᱭᱟᱹ ᱯᱷᱚᱨᱮᱥᱴᱟᱨ ᱨᱮᱧᱡᱟᱨ ᱱᱤᱛᱚᱜ᱾ ᱚ, ᱪᱮᱫ ᱧᱩᱛᱩᱢ ᱫᱚ ᱵᱟᱲᱟᱭ ᱢᱮᱱᱟᱜᱼᱟ? ᱧᱩᱛᱩᱢ ᱫᱚ ᱵᱟᱲᱟᱭ ᱵᱟᱹᱱᱩᱜᱼᱟ ᱩᱱᱤᱭᱟᱜ ᱫᱚ᱾ ᱟᱪᱪᱷᱟ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱯᱩᱨᱩᱥᱟᱨᱚᱢ ᱦᱮᱢᱵᱨᱚᱢ᱾ ᱟᱹᱛᱩ? ᱟᱹᱛᱩ ᱫᱚ ᱥᱟᱯᱟᱨᱚᱢ ᱵᱮᱲᱟ᱾ ᱧᱮᱞᱮᱫ ᱜᱮᱭᱟ ᱵᱚᱱ ᱱᱚᱜᱼᱚ ᱱᱚᱝᱠᱟ ᱵᱷᱟᱵᱽᱛᱮ ᱯᱷᱚᱨᱮᱥᱴᱟᱨ ᱟᱡᱳᱫᱤᱭᱟᱹ ᱪᱚᱴᱨᱮ ᱪᱮᱫ ᱞᱮᱠᱟ ᱠᱚ ᱦᱮᱨᱮᱥᱢᱮᱱᱴ ᱮᱫ ᱠᱚᱣᱟ ᱥᱟᱱᱛᱟᱲ ᱠᱚ, ᱱᱚᱣᱟ ᱜᱮᱵᱚᱱ ᱧᱮᱞ ᱠᱮᱫᱟ᱾ ᱟᱪᱪᱷᱟ, ᱱᱚᱣᱟ ᱵᱟᱠᱷᱨᱟ ᱛᱟᱭᱚᱢ ᱫᱟᱨᱟᱢ ᱪᱮᱫ ᱯᱮ ᱥᱟᱹᱛ ᱥᱟᱯᱲᱟᱣ ᱮᱫᱟ, ᱪᱮᱫ ᱯᱮ ᱜᱚᱴᱟ ᱠᱮᱫᱟ? ᱱᱚᱣᱟ ᱥᱟᱹᱛ ᱥᱟᱯᱲᱟᱣ ᱦᱩᱭ ᱠᱟᱱᱟ ᱡᱮ ᱛᱮᱦᱮᱧ 9 ᱛᱟᱹᱨᱤᱠᱷ ᱨᱮ ᱰᱮᱯᱩᱴᱮᱥᱚᱱ ᱢᱮᱱᱟᱜᱼᱟ ᱱᱚᱰᱮ ᱟᱡᱳᱫᱤᱭᱟᱹ ᱵᱩᱨᱩ ᱨᱮ, ᱚᱱᱟ ᱥᱟᱹᱛ ᱥᱟᱯᱲᱟᱣ ᱦᱩᱭ ᱠᱟᱱᱟ ᱛᱮᱦᱮᱧ᱾ ᱟᱪᱪᱷᱟ, ᱴᱷᱤᱠ ᱜᱮᱭᱟ, ᱥᱟᱹᱛ ᱥᱟᱯᱲᱟᱣ, ᱟᱪᱪᱷᱟ, ᱴᱷᱤᱠ ᱜᱮᱭᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾